सब प्लेयर आ जाइए, रंजीत भी आ जाइए, आपने बहुत प्रभावित किया है। और यहाँ पर जो इनाम, सेल्फी अभी नहीं लिया जाएगा, अभी पहले आने दीजिए। ᱟᱪᱪᱷᱟ, ᱡᱚᱛᱚ ᱠᱷᱚᱱ ᱞᱟᱦᱟᱨᱮ ᱱᱚᱰᱮ ᱚᱠᱚᱭ ᱠᱤᱝᱯᱷᱤᱥᱟᱨ ᱯᱚᱴᱠᱟ ᱴᱤᱢ ᱨᱮᱱ ᱥᱟᱫᱷᱩ ᱴᱷᱮᱡ ᱠᱷᱚᱡ ᱛᱷᱚᱲᱟ ᱜᱟᱱ ᱢᱤᱫ ᱵᱟᱨ ᱠᱟᱛᱷᱟ ᱵᱚᱱ ᱟᱸᱡᱚᱢ ᱞᱟᱹᱜᱤᱫ᱾ ᱱᱚᱣᱟ ᱥᱟᱱᱛᱷᱟᱞ ᱯᱟᱨᱜᱟᱱᱟ ᱨᱮᱭᱟᱜ ᱱᱚᱣᱟ, ᱱᱩᱭ ᱫᱚ ᱟᱹᱰᱤ ᱡᱟᱹᱥᱛᱤ ᱟᱡ ᱮ ᱢᱮᱱᱟ ᱫᱩᱢᱠᱟᱹ ᱫᱤᱥᱚᱢ, ᱟᱹᱞᱤᱧ ᱦᱚᱸ ᱡᱚᱵ ᱞᱤᱧ ᱜᱟᱞᱢᱟᱨᱟᱣ ᱵᱟᱲᱟ ᱠᱷᱟᱡ ᱫᱚ ᱢᱮᱱᱟ ᱫᱩᱢᱠᱟᱹ ᱫᱤᱥᱚᱢ ᱪᱟᱞᱟᱜ ᱫᱚᱨᱠᱟᱨ ᱜᱮᱭᱟ᱾ ᱟᱫᱚ ᱱᱚᱣᱟ ᱯᱟᱹᱠᱩᱲ ᱨᱮᱭᱟᱜ ᱱᱚᱣᱟ ᱫᱷᱩᱲᱤ ᱫᱷᱟᱹᱨᱛᱤ ᱨᱮ ᱥᱮᱴᱮᱨ ᱠᱟᱛᱮ ᱱᱚᱰᱮ ᱟᱭᱢᱟ ᱰᱷᱮᱨ ᱚᱰᱤᱭᱮᱱᱥ ᱛᱮᱦᱮᱧ ᱟᱢᱟᱜ ᱠᱷᱮᱞ ᱧᱮᱞ ᱞᱟᱹᱜᱤᱫ ᱱᱚᱰᱮ ᱠᱚ ᱥᱮᱴᱮᱨ ᱮᱱᱟ᱾ ᱟᱨ ᱟᱯᱮ ᱱᱚᱣᱟ ᱢᱮᱪ ᱯᱟᱹᱦᱤᱞ ᱨᱟᱣᱩᱱᱰ ᱨᱮᱭᱟᱜ ᱢᱮᱪ ᱟᱹᱰᱤ ᱢᱚᱡᱽ 3 ᱜᱳᱞ ᱛᱮ ᱡᱤᱛᱠᱟᱹᱨ ᱠᱟᱛᱮ ᱱᱚᱰᱮ ᱞᱟᱦᱟ ᱥᱮ ᱠᱣᱟᱴᱟᱨ ᱞᱟᱹᱜᱤᱫ ᱡᱟᱭᱜᱟ ᱯᱮ ᱠᱣᱟᱞᱤᱯᱷᱟᱭ ᱠᱮᱫᱟ᱾ ᱱᱚᱰᱮ ᱥᱮᱴᱮᱨ ᱠᱟᱛᱮ ᱪᱮᱫ ᱞᱮᱠᱟᱱᱟᱜ ᱢᱚᱱᱮ ᱨᱮ ᱟᱴᱠᱟᱨᱚᱜ ᱠᱟᱱᱟ, ᱪᱮᱫ ᱞᱮᱠᱟ ᱠᱩᱥᱤ ᱨᱟᱹᱥᱠᱟᱹ ᱥᱮ ᱱᱚᱛᱮᱱ ᱠᱚᱣᱟᱜ ᱫᱚᱨᱥᱚᱠ ᱠᱚᱣᱟᱜ ᱫᱩᱞᱟᱹᱲ ᱧᱮᱞ ᱠᱟᱛᱮ ᱛᱷᱚᱲᱟ ᱜᱟᱱ ᱫᱚᱨᱥᱚᱠ ᱠᱚ ᱞᱟᱹᱜᱤᱫ, ᱟᱢᱨᱮᱱ ᱯᱷᱮᱱᱥ ᱠᱚ ᱞᱟᱹᱜᱤᱫ ᱠᱩᱪ ᱠᱟᱛᱷᱟ ᱫᱚᱦᱚᱭ ᱢᱮ ᱥᱟᱫᱷᱩ᱾ ᱯᱩᱭᱞᱩ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ᱾ ᱟᱨ ᱱᱚᱰᱮ ᱦᱮᱡ ᱠᱟᱛᱮ ᱢᱟ ᱟᱹᱰᱤ ᱠᱩᱥᱤ ᱜᱮ ᱵᱩᱡᱷᱟᱹᱣ ᱮᱱᱟ᱾ ᱤᱧᱟᱹᱜ ᱞᱟᱭᱤᱯᱷ ᱨᱮ ᱱᱚᱰᱮ ᱟᱨ ᱡᱟᱦᱟᱸ ᱚᱱᱟ ᱫᱩᱢᱠᱟᱹᱧ ᱦᱮᱡ ᱞᱮᱱᱟ ᱛᱟᱦᱮᱸᱫ, ᱫᱩᱢᱠᱟᱹ ᱟᱨ ᱥᱤᱛ ᱯᱟᱦᱟᱲᱤ᱾ ᱛᱚ ᱥᱟᱱᱛᱟᱞᱤ ᱯᱟᱨᱜᱟᱱᱟ ᱢᱮᱱ ᱞᱮᱠᱷᱟᱱ ᱫᱚ ᱡᱟᱦᱟᱸ ᱮᱨᱤᱭᱟ ᱜᱮ ᱟᱹᱰᱤ ᱠᱩᱥᱤ ᱜᱤᱧ ᱵᱩᱡᱷᱟᱹᱣᱟ᱾ ᱟᱨ ᱵᱚᱦᱩᱛ ᱯᱷᱮᱱ ᱯᱷᱚᱞᱳᱭᱤᱝ ᱢᱮᱱᱟᱜ ᱠᱚᱣᱟ ᱟᱨ ᱵᱚᱦᱩᱛ ᱠᱚ ᱥᱟᱯᱳᱨᱴ ᱟᱠᱟᱫᱤᱧᱟ ᱟᱨ ᱜᱚᱨᱚᱡᱽ ᱫᱩᱞᱟᱹᱲ ᱵᱚᱦᱩᱛ ᱢᱮᱱᱟᱜᱼᱟ ᱤᱧ ᱪᱮᱛᱟᱱ ᱨᱮ᱾ ᱛᱚ ᱤᱧ ᱯᱟᱦᱴᱟ ᱥᱮᱫ ᱠᱷᱚᱱᱟᱜ ᱢᱟ ᱡᱟᱦᱟᱸ ᱛᱤᱱᱟᱹᱜ ᱥᱟᱨᱦᱟᱣ ᱪᱟᱞ ᱨᱮᱦᱚᱸ ᱠᱚᱢᱚᱜ ᱜᱮᱭᱟ᱾ ᱛᱚ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ᱾ ᱟᱨ ᱱᱚᱰᱮ ᱦᱤᱡᱩᱜ ᱨᱮᱱᱟᱜ ᱫᱚ ᱤᱧᱟᱹᱜ ᱫᱚ ᱢᱟᱱᱮ ᱟᱹᱰᱤ ᱠᱚᱢ ᱪᱟᱱᱥ ᱜᱮ ᱛᱟᱦᱮᱸ ᱞᱮᱱᱟ᱾ ᱢᱤᱫᱴᱟᱝ ᱮᱢᱟᱨᱡᱮᱱᱥᱤ ᱠᱟᱹᱢᱤ ᱛᱮᱧ ᱛᱟᱦᱮᱸ ᱞᱮᱱᱟ ᱠᱚᱴᱚᱠ ᱨᱮ᱾ ᱮᱠᱪᱩᱭᱮᱞᱤ ᱱᱚᱰᱮ ᱫᱚ ᱵᱟᱹᱧ ᱦᱮᱡ ᱠᱚᱜᱼᱟ᱾ ᱟᱫᱚ ᱱᱚᱰᱮ ᱩᱱᱟᱹᱜ ᱜᱚᱨᱚᱡᱽ ᱫᱩᱞᱟᱹᱲ ᱯᱮ ᱪᱟᱞ ᱟᱠᱟᱫᱤᱧᱟ, ᱱᱚᱰᱮ ᱵᱟᱹᱧ ᱦᱤᱡᱩᱜ ᱠᱷᱟᱱ ᱠᱟᱛᱷᱟ ᱠᱷᱟᱨᱟᱯ ᱩᱛᱟᱹᱨᱚᱜᱼᱟ᱾ ᱮᱱᱠᱷᱟᱱᱤᱧ ᱢᱮᱱᱟ ᱱᱚᱰᱮ ᱫᱚ ᱡᱟᱦᱟᱸ ᱞᱮᱠᱟ ᱛᱮᱜᱤᱧ ᱥᱮᱱᱚᱜ ᱜᱮᱭᱟ᱾ ᱮᱱᱠᱷᱟᱱ ᱚᱱᱟ ᱦᱤᱥᱟᱹᱵ ᱛᱮ ᱱᱚᱰᱮ ᱫᱚ ᱵᱟᱝ ᱦᱤᱡᱩᱜ ᱛᱟᱦᱮᱸ ᱞᱮᱱᱟ, ᱮᱠᱷᱟᱱ ᱢᱟᱱᱮ ᱟᱯᱮᱭᱟᱜ ᱜᱚᱨᱚᱡᱽ ᱫᱩᱞᱟᱹᱲ ᱠᱷᱟᱹᱛᱤᱨ ᱛᱮ ᱦᱮᱡ ᱦᱩᱭᱮᱱ ᱜᱮᱭᱟ ᱟᱨ ᱱᱚᱜᱼᱚᱭ ᱱᱟᱦᱟᱜ ᱵᱚᱱ ᱧᱟᱯᱟᱢᱮᱱ ᱜᱮᱭᱟ ᱟᱨ ᱟᱹᱰᱤ ᱠᱩᱥᱤᱧ ᱵᱩᱡᱷᱟᱹᱣ ᱠᱮᱜᱼᱟ ᱱᱚᱰᱮ ᱦᱮᱡ ᱠᱟᱛᱮ᱾ ᱟᱪᱪᱷᱟ ᱥᱟᱫᱷᱩ, ᱢᱤᱫᱴᱮᱡ ᱪᱤᱡᱽ ᱟᱹᱰᱤ ᱢᱚᱡᱽ ᱠᱟᱛᱷᱟᱢ ᱨᱚᱲ ᱠᱮᱫᱟ᱾ ᱟᱢᱨᱮᱱ ᱯᱷᱮᱱᱥ ᱠᱷᱚᱱ ᱢᱟᱨᱟᱝ ᱫᱚ ᱪᱤᱞᱤ ᱦᱚᱸ ᱵᱟᱝ ᱠᱟᱱᱟ ᱠᱚ, ᱡᱟᱦᱟᱸᱭ ᱞᱟᱹᱜᱤᱫ ᱜᱮ, ᱤᱧ ᱞᱟᱹᱜᱤᱫ ᱥᱮ ᱟᱢ ᱞᱟᱹᱜᱤᱫ, ᱡᱟᱦᱟᱸᱭ ᱞᱟᱹᱜᱤᱫ ᱜᱮ, अपना फैंस के लिए हम लोग कुछ भी कर गुजरने के लिए हम लोग रेडी रहते हैं। ᱱᱚᱣᱟ ᱵᱟᱛ ᱠᱟᱱᱟ᱾ ᱟᱪᱪᱷᱟ, ᱢᱤᱫᱴᱮᱡ ᱪᱤᱡᱽ, ᱟᱯᱮ ᱱᱚᱰᱮ ᱯᱮ ᱥᱮᱴᱮᱨ ᱮᱱᱟ, ᱡᱮᱭᱥᱮ ᱠᱤ ᱠᱩᱪ ᱪᱤᱡᱽ ᱟᱯᱮ ᱨᱮᱱ ᱮᱜᱮᱱᱥᱴ ᱚᱠᱚᱭ ᱟᱹᱰᱤ ᱫᱷᱟᱣ ᱩᱱᱠᱩ ᱥᱚᱸᱜᱮ ᱦᱚᱸᱯᱮ ᱜᱟᱛᱮ ᱪᱩᱠᱟᱹᱣ ᱠᱟᱱᱟ, ᱡᱮᱭᱥᱮ ᱩᱱᱠᱩ ᱥᱚᱸᱜᱮ ᱜᱟᱛᱮ ᱠᱟᱛᱮ ᱪᱮᱫ ᱞᱮᱠᱟ ᱢᱚᱱᱮ ᱨᱮ? ᱛᱮᱦᱮᱧ ᱡᱟᱦᱟᱸ ᱴᱤᱢ ᱥᱟᱞᱟᱜ ᱟᱞᱮ ᱞᱮ ᱮᱱᱮᱡ ᱠᱮᱜᱼᱟ, ᱟᱨ ᱱᱩᱠᱩ ᱦᱚᱸ ᱟᱹᱰᱤ ᱵᱮᱥ ᱜᱮᱠᱚ ᱠᱷᱮᱞ ᱠᱮᱜᱼᱟ᱾ ᱮᱠᱷᱮᱱ ᱵᱟᱨᱭᱟ ᱴᱤᱢ ᱠᱷᱚᱱᱟᱜ ᱢᱟ ᱢᱤᱫᱴᱟᱝ ᱴᱤᱢ ᱜᱮ ᱫᱟᱲᱮᱭᱟᱜᱼᱟ, ᱢᱤᱫᱴᱟᱝ ᱴᱤᱢ ᱢᱟ ᱦᱟᱨᱟᱜ ᱜᱮᱭᱟ᱾ ᱛᱚ ᱟᱹᱰᱤ ᱵᱮᱥ ᱠᱚ ᱠᱷᱮᱞ ᱠᱮᱜᱼᱟ, ᱟᱨ ᱟᱞᱮ ᱦᱚᱸ ᱟᱹᱰᱤ ᱠᱩᱨᱩᱢᱩᱴᱩ ᱜᱮᱞᱮ ᱪᱷᱩᱴᱟᱹᱣ ᱞᱮᱱᱟ᱾ ᱟᱨ ᱜᱮᱢ ᱢᱟ ᱴᱤᱢ ᱮᱱᱮᱡ ᱠᱟᱱᱟ, ᱮᱠᱞᱟ ᱛᱮᱢᱟ ᱪᱮᱫ ᱡᱤᱱᱤᱥ ᱦᱚᱸ ᱵᱟᱭ ᱜᱟᱱᱚᱜᱼᱟ᱾ ᱛᱚ ᱠᱩᱨᱩᱢᱩᱴᱩ ᱪᱷᱩᱴᱟᱹᱣ ᱠᱟᱛᱮ ᱡᱟᱭᱦᱳᱠ ᱫᱟᱲᱮᱭᱮᱱᱟᱞᱮ, ᱟᱨ ᱟᱥᱟ ᱢᱟᱱᱟ ᱢᱮᱱᱟᱜ ᱜᱮᱭᱟ ᱱᱚᱣᱟ ᱜᱚᱰᱟ ᱨᱮ ᱪᱟᱢᱯᱤᱭᱟᱱᱚᱜ ᱟᱞᱮ ᱢᱮᱱᱛᱮ᱾ ᱟᱫᱚ ᱚᱱᱟ ᱢᱟ ᱚᱠᱛᱚ ᱜᱮ ᱞᱟᱹᱭᱟ᱾ ᱛᱚ ᱟᱞᱮ ᱮᱜᱮᱱᱥᱴ ᱴᱤᱢ ᱦᱚᱸ ᱟᱹᱰᱤ ᱵᱮᱥ ᱠᱚ ᱠᱷᱮᱞ ᱠᱮᱜᱼᱟ, ᱟᱨ ᱤᱧ ᱯᱟᱦᱴᱟ ᱥᱮᱫ ᱠᱷᱚᱱ ᱩᱱᱠᱩ ᱱᱮᱠᱥᱴ ᱢᱮᱪ ᱞᱟᱹᱜᱤᱫ ᱵᱮᱥᱴ ᱚᱯᱷ ᱞᱟᱠ᱾ ᱟᱹᱰᱤ ᱟᱹᱰᱤ ᱥᱟᱨᱦᱟᱣ, ᱨᱟᱸᱜᱟ ᱢᱟᱪᱷᱟ ᱵᱚᱱ ᱵᱷᱟᱹᱜᱤᱭᱟ᱾ ᱥᱟᱫᱷᱩ ᱢᱟᱨᱰᱤ ᱞᱮᱡᱮᱱᱰ ᱟᱹᱰᱤ ᱥᱟᱱᱫᱟᱨ ᱯᱨᱚᱫᱚᱨᱥᱚᱱ ᱠᱟᱛᱮ ᱡᱚᱛᱚ ᱦᱚᱲᱟᱜ ᱢᱚᱱᱮ ᱡᱤᱣᱤ ᱡᱤᱛᱟᱹᱣ ᱠᱮᱫᱟ᱾ ᱟᱨ ᱱᱤᱛ ᱫᱚ ᱩᱱᱤ ᱠᱷᱤᱞᱟᱲᱤ ᱦᱚᱦᱚᱣᱟᱭ ᱠᱟᱱ ᱛᱟᱵᱚᱱᱟ, ᱚᱠᱚᱭ ᱫᱚ ᱱᱚᱣᱟ ᱴᱩᱨᱱᱟᱢᱮᱱᱴ ᱨᱮ ᱯᱟᱦᱞᱟ ᱦᱮᱴᱨᱤᱠ ᱞᱟᱜᱟᱱᱮ ᱣᱟᱞᱟ ᱠᱷᱤᱞᱟᱲᱤ᱾ ᱟᱨ ᱱᱩᱭ ᱫᱚ 5500 ᱴᱟᱠᱟ ᱛᱮ ᱥᱚᱢᱢᱟᱱᱤᱛ ᱦᱚᱪᱚᱜᱼᱟ᱾ ᱚᱱᱟ ᱠᱷᱚᱱ ᱞᱟᱦᱟ ᱨᱮ ᱥᱚᱵᱥᱮ ᱯᱟᱦᱞᱮ ᱟᱯᱠᱳ ᱢᱩᱵᱟᱨᱚᱠᱵᱟᱫ᱾ ᱵᱤᱨᱥᱟ, ᱵᱤᱨᱥᱟ, ᱟᱯ ᱥᱟᱢᱱᱮ ᱟ ᱡᱟᱭᱤᱭᱮ᱾ ᱟᱫᱚ ᱵᱤᱨᱥᱟ ᱴᱩᱰᱩ ᱦᱚᱸ ᱪᱮᱫ ᱞᱮᱠᱟ ᱱᱚᱰᱮ ᱟᱢ ᱦᱮᱴᱨᱤᱠ ᱮᱢ ᱞᱟᱜᱟᱣ ᱠᱮᱫᱟ ᱟᱨ ᱟᱯᱮᱭᱟᱜ ᱴᱤᱢ 3-0 ᱛᱮ ᱟᱢᱟᱜ ᱴᱤᱢ ᱡᱤᱛᱟᱹᱣ ᱦᱚᱪᱚ ᱨᱮ ᱟᱹᱰᱤ ᱢᱟᱨᱟᱝ ᱢᱚᱦᱚᱛᱛᱚᱯᱩᱨᱱ ᱨᱳᱞ ᱮᱢ ᱱᱤᱵᱷᱟᱣ ᱠᱮᱫᱟ᱾ ᱱᱚᱛᱮᱱ ᱠᱚ ᱫᱚᱨᱥᱚᱠ ᱟᱜ ᱯᱭᱟᱨ ᱟᱨ ᱱᱚᱰᱮ ᱜᱟᱛᱮ ᱠᱟᱛᱮ ᱪᱮᱫ ᱞᱮᱠᱟᱢ ᱟᱴᱠᱟᱨ ᱠᱮᱫᱟ? ᱤᱧ ᱯᱟᱦᱴᱟ ᱨᱮᱫᱚ ᱡᱚᱛᱚ ᱠᱚᱜᱮ ᱡᱚᱦᱟᱨ᱾ ᱟᱨ ᱱᱚᱣᱟ ᱡᱚ ᱦᱮᱴᱨᱤᱠ ᱦᱩᱭ ᱠᱟᱱᱟ, ᱱᱚᱣᱟ ᱫᱚ ᱤᱧᱟᱹᱜ ᱴᱤᱢ ᱦᱚᱛᱮ ᱛᱮᱜᱮ ᱦᱩᱭ ᱠᱟᱱᱟ᱾ ᱩᱱᱠᱩ ᱟᱹᱰᱤ ᱠᱚ ᱜᱚᱲᱚ ᱠᱩᱨᱩᱢᱩᱴᱩ ᱠᱟᱹᱫᱤᱧᱟ᱾ ᱟᱨ ᱱᱚᱰᱮ ᱫᱚᱢᱮ ᱵᱟᱨ ᱟᱸᱡᱚᱢ ᱵᱟᱲᱟ ᱦᱩᱭ ᱠᱟᱱᱟ, ᱱᱚᱣᱟ ᱫᱚ ᱤᱧᱟᱹᱜ ᱯᱷᱟᱥᱴ ᱵᱟᱨ ᱠᱟᱱᱟ᱾ ᱟᱨ ᱠᱤᱝᱯᱷᱤᱥᱟᱨ ᱴᱤᱢ ᱛᱮ ᱦᱮᱡ ᱦᱩᱭ ᱠᱟᱱᱟ ᱱᱤᱭᱟᱹ ᱵᱟᱨ ᱫᱚ᱾ ᱟᱪᱪᱷᱟ, ᱱᱤᱛ ᱫᱷᱟᱹᱵᱤᱡ ᱚᱠᱟ ᱠᱚ ᱢᱮᱪ ᱮᱢ ᱜᱟᱛᱮ ᱠᱟᱱᱟ? ᱚᱠᱟ ᱠᱚᱨᱮ ᱟᱢᱟᱜ ᱠᱳᱪᱤᱝ ᱠᱚ, ᱮᱠᱟᱰᱮᱢᱤ ᱨᱮ, ᱥᱮ ᱚᱠᱟ ᱠᱚ ᱱᱮᱥᱱᱟᱞ ᱞᱮᱵᱮᱞ ᱥᱮ ᱥᱴᱮᱴ ᱞᱮᱵᱮᱞ ᱨᱮᱭᱟᱜ ᱪᱮᱫ ᱠᱚ ᱟᱢᱟᱜ ᱛᱷᱚᱲᱟ ᱨᱮᱠᱚᱨᱰ ᱞᱟᱹᱭ ᱛᱟᱵᱚᱱ ᱢᱮ᱾ ᱤᱧ ᱫᱚ ᱢᱟᱲᱟᱝ ᱫᱚ ᱟᱨᱢᱤ ᱵᱚᱭᱮᱡᱽ ᱨᱤᱧ ᱛᱟᱦᱮᱸ ᱠᱟᱱᱟ, ᱡᱚ ᱵᱮᱝᱜᱟᱞᱳᱨ, ᱩᱥᱠᱮ ᱵᱟᱫ ᱪᱮᱱᱱᱟᱭ FC ᱨᱮ, ᱯᱷᱤᱨ ᱜᱟᱛᱮ ᱫᱚ ᱡᱟᱨᱢᱟᱱᱤ ᱦᱚᱸ ᱪᱟᱞᱟᱣ ᱵᱟᱲᱟ ᱦᱩᱭ ᱠᱟᱱᱟ, ᱡᱚ ᱯᱷᱚᱨᱮᱱ ᱤᱱᱰᱤᱭᱟ ᱴᱤᱢ ᱫᱚ ᱢᱚᱛᱞᱚᱵ ᱨᱤᱯᱨᱮᱡᱮᱱᱴ ᱦᱩᱭ ᱠᱟᱱᱟ᱾ ᱦᱮᱸ, ᱟᱨ ᱥᱚᱱᱛᱳᱥ ᱴᱨᱚᱯᱷᱤ ᱠᱚᱦᱚᱸ ᱮᱱᱮᱡ ᱦᱩᱭ ᱠᱟᱱᱟ, ᱟᱨ ᱡᱩᱱᱤᱭᱟᱨ ᱱᱮᱥᱱᱟᱞ ᱭᱟ ᱥᱩᱵᱨᱚᱛᱚ ᱠᱟᱯ ᱢᱟᱨᱟᱝ ᱢᱟᱨᱟᱝ ᱜᱮ ᱮᱱᱮᱡ ᱵᱟᱲᱟ ᱦᱩᱭ ᱠᱟᱱᱟ᱾ ᱟᱫᱚ ᱤᱭᱟᱹ ᱫᱚ ᱵᱟᱝ᱾ ᱟᱪᱪᱷᱟ, ᱮᱠᱪᱩᱭᱮᱞᱤ ᱟᱢᱟᱜ ᱯᱞᱮᱥ ᱫᱚ ᱚᱠᱟᱨᱮ ᱠᱟᱱᱟ? ᱟᱢᱟᱜ ᱯᱞᱮᱥ ᱨᱮᱭᱟᱜ ᱢᱚᱛᱞᱚᱵ ᱟᱢ ᱚᱠᱟ ᱡᱟᱭᱜᱟ ᱨᱮ, ᱟᱯᱮᱭᱟᱜ ᱟᱹᱛᱩ ᱚᱲᱟᱜ ᱫᱚ? ᱫᱷᱟᱱᱵᱟᱫᱽ ᱠᱟᱱᱟ, ᱫᱷᱟᱱᱵᱟᱫᱽ ᱰᱤᱜᱩᱣᱟᱰᱤ᱾ ᱫᱷᱟᱱᱵᱟᱫᱽ ᱰᱤᱜᱩᱣᱟᱰᱤ᱾ ᱨᱟᱸᱜᱟ ᱢᱟᱪᱷᱟ ᱵᱚᱱ ᱛᱷᱟᱭᱚᱭᱟ, ᱯᱟᱦᱞᱟ ᱦᱮᱴᱨᱤᱠ ᱞᱟᱜᱟᱣ ᱣᱟᱞᱟ ᱠᱷᱤᱞᱟᱲᱤ ᱵᱤᱨᱥᱟ ᱴᱩᱰᱩ᱾ ᱟᱫᱚ ᱤᱧ ᱱᱮᱦᱚᱨᱚᱜᱼᱟ ᱥᱩᱵᱷᱟᱥ ᱢᱩᱨᱢᱩ ᱰᱩᱝᱨᱤ ᱴᱚᱞᱟ ᱠᱟᱞᱤᱫᱟᱥᱯᱩᱨ ᱨᱮᱱ, ᱩᱱᱤ ᱥᱮᱫ ᱠᱷᱚᱱ 5000, ᱟᱨ SP football blogger YouTube channel ᱨᱮᱱ ᱯᱤᱝᱠᱩ ᱥᱮᱫ ᱠᱷᱚᱱ 500 ᱴᱟᱠᱟ ᱨᱮᱭᱟᱜ᱾ ᱯᱨᱟᱭᱤᱡᱽ᱾ ᱟᱫᱚ 5500 ᱴᱟᱠᱟ ᱛᱮ ᱥᱚᱢᱢᱟᱱᱤᱛ ᱦᱚᱪᱚ ᱠᱟᱱᱟ, ᱨᱟᱸᱜᱟ ᱢᱟᱪᱷᱟ ᱵᱚᱱ ᱛᱷᱟᱭᱚᱭᱟ᱾ जोरों की ताली होना चाहिए, जोरदार ताली होना चाहिए। और 1 मिनट का समय लेंगे, 1 मिनट का समय लेंगे अशोक जी। ᱨᱚᱧᱡᱤᱛ, ᱛᱷᱚᱲᱟ ᱜᱟᱱ ᱟᱢ ᱦᱚᱸ ᱢᱤᱫ ᱵᱟᱨ ᱠᱟᱛᱷᱟ, ᱪᱮᱫ ᱞᱮᱠᱟ ᱟᱹᱰᱤ ᱡᱟᱹᱥᱛᱤ ᱟᱢᱟᱜ ᱡᱟᱵᱠᱤ ᱫᱚᱨᱥᱚᱠ ᱟᱢ ᱴᱷᱮᱱ ᱵᱚᱞ ᱪᱟᱞᱟᱜ ᱠᱟᱱ ᱛᱟᱦᱮᱸ, ᱱᱚᱝᱠᱟ ᱵᱩᱡᱷᱟᱹᱜ ᱠᱟᱱᱟ ᱯᱟᱥᱮ ᱵᱚᱞ ᱜᱮ ᱟᱢᱮ ᱠᱷᱩᱫᱟᱹᱣ ᱮᱫ ᱛᱟᱦᱮᱸ᱾ ᱱᱚᱰᱮ ᱜᱟᱛᱮ ᱠᱟᱛᱮ ᱪᱮᱫ ᱞᱮᱠᱟᱢ ᱟᱴᱠᱟᱨᱮᱫ ᱠᱟᱱᱟ ᱨᱚᱧᱡᱤᱛ? ᱟᱹᱰᱤ ᱨᱟᱹᱥᱠᱟᱹᱧ ᱵᱩᱡᱷᱟᱹᱣ ᱠᱮᱜᱼᱟ ᱟᱨ ᱱᱚᱣᱟ ᱱᱚᱰᱮ ᱦᱮᱡ ᱠᱟᱛᱮ ᱯᱮᱦᱞᱤ ᱵᱟᱨ ᱠᱟᱱᱟ ᱤᱧᱟᱹᱜ ᱦᱚᱸ᱾ ᱟᱨ ᱡᱟᱦᱟᱸ ᱛᱤᱱᱟᱹᱜ ᱫᱚᱨᱥᱚᱠ ᱥᱟᱯᱳᱨᱴ ᱟᱞᱮ ᱠᱚ ᱮᱢᱟ ᱞᱮ ᱠᱟᱱᱟ, ᱚᱱᱠᱟ ᱜᱮ ᱯᱷᱟᱭᱱᱮᱞ ᱦᱟᱹᱵᱤᱡ ᱛᱮᱠᱚ ᱮᱢᱟ ᱞᱮ ᱠᱷᱟᱱ ᱟᱹᱰᱤ ᱱᱟᱯᱟᱭ, ᱟᱹᱰᱤ ᱫᱤᱞ ᱫᱟᱲᱮ ᱵᱩᱡᱷᱟᱹᱜ ᱠᱟᱱᱟ᱾ ᱟᱹᱰᱤ ᱫᱤᱱ ᱠᱷᱚᱱ ᱜᱮ ᱟᱢᱟᱜ ᱠᱷᱮᱞ ᱟᱹᱰᱤ ᱟᱸᱴᱤᱧ ᱯᱷᱚᱞᱳᱭᱮᱫᱟ ᱟᱨ ᱟᱹᱰᱤ ᱟᱢᱨᱮᱱ ᱢᱤᱫᱴᱮᱱ ᱯᱷᱮᱱ ᱦᱚᱸ ᱠᱟᱹᱱᱟᱹᱧ, ᱢᱤᱫᱴᱮᱱ ᱠᱚᱢᱮᱱᱴᱮᱴᱚᱨ ᱨᱩᱯ ᱨᱮ᱾ ᱟᱫᱚ ᱟᱢᱟᱜ ᱯᱚᱡᱤᱥᱚᱱ ᱫᱚ ᱚᱠᱟᱴᱟᱜ ᱠᱟᱱᱟ? ᱤᱧ ᱟᱹᱰᱤ ᱫᱤᱱ ᱠᱷᱚᱱ ᱵᱟᱹᱧ ᱵᱩᱡᱷᱟᱹᱣ ᱟᱠᱟᱫᱼᱟ, ᱡᱚᱛᱚ ᱡᱟᱭᱜᱟ ᱨᱮᱜᱮᱧ ᱧᱮᱞ ᱢᱮᱭᱟ ᱟᱢ᱾ ᱤᱧᱟᱹᱜ ᱫᱚ ᱢᱟᱲᱟᱝ ᱥᱴᱨᱟᱭᱠᱟᱨ ᱛᱟᱦᱮᱸ ᱠᱟᱱᱟ, ᱯᱷᱤᱨ ᱡᱚᱠᱷᱚᱱ ᱴᱟᱴᱟ ᱢᱳᱴᱚᱨᱥ ᱡᱚᱭᱮᱱ ᱠᱮᱜᱼᱟ, ᱣᱤᱝᱜᱟᱨ ᱠᱚ ᱟᱹᱜᱩ ᱠᱮᱫᱟ, ᱯᱷᱤᱨ ᱠᱤᱝᱯᱷᱤᱥᱟᱨ ᱨᱮᱫᱚ ᱦᱟᱯ ᱦᱚᱸᱧ ᱠᱷᱮᱞ ᱜᱮᱭᱟ᱾ ᱢᱟᱱᱮ ᱵᱟᱨᱭᱟ ᱡᱟᱭᱜᱟ ᱨᱮ ᱤᱧᱟᱹᱜ ᱯᱞᱮ ᱫᱚ ᱯᱩᱨᱟᱹ ᱯᱟᱨᱯᱷᱮᱠᱴ᱾ ᱟᱪᱪᱷᱟ, ᱨᱟᱸᱜᱟᱣ ᱢᱟᱪᱷᱟ ᱵᱚᱱ ᱛᱷᱟᱭᱚᱭᱟ, ᱠᱳᱭ ᱴᱷᱤᱠᱟᱹᱱᱟ ᱫᱚ ᱵᱟᱹᱱᱩᱜᱼᱟ, ᱡᱚᱛᱚ ᱡᱟᱭᱜᱟ ᱨᱮ ᱪᱟᱞᱟᱣ ᱫᱟᱲᱮᱭᱟᱜᱼᱟ᱾ ᱯᱷᱨᱤ ᱪᱷᱳᱲ ᱫᱮ, ᱵᱚᱦᱩᱛ ᱵᱚᱦᱩᱛ ᱫᱷᱚᱱᱭᱚᱵᱟᱫ᱾ ᱟᱨ ᱥᱟᱦᱟᱵ, ᱦᱮᱞᱳ, ᱟᱵᱚᱨᱮᱱ ᱚᱠᱚᱭ ᱫᱚ ᱯᱩᱨᱵᱚ ᱚᱫᱷᱭᱚᱠᱥ ᱱᱚᱣᱟ ᱴᱩᱨᱱᱟᱢᱮᱱᱴ ᱨᱮᱱ